2 ᱱᱚᱢᱵᱚᱨ ᱠᱟᱛᱷᱟ, ᱥᱟᱞᱠᱷᱟᱱ ᱢᱩᱨᱢᱩ ᱜᱮ ᱫᱷᱟᱹᱨᱛᱤ ᱨᱮ ᱯᱨᱚᱛᱷᱚᱢ ᱟᱹᱫᱤᱵᱟᱹᱥᱤ ᱯᱟᱞᱮ ᱡᱟᱦᱟᱸᱭ ᱢᱮᱱᱮᱜᱼᱟ ᱥᱚᱢᱟᱡᱽ ᱥᱩᱫᱷᱟᱹᱨ ᱛᱮ ᱦᱩᱭᱩᱜᱼᱟ᱾ ᱚᱱᱟ ᱨᱩᱢᱩᱜ ᱠᱚ, ᱵᱩᱞᱩᱜ ᱠᱚ, ᱰᱟᱸᱰᱚᱢ ᱠᱚ, ᱵᱟᱨᱚᱱ ᱠᱚ, ᱰᱟᱹᱱ ᱯᱟᱱᱛᱮ ᱠᱚᱫᱚ ᱵᱚᱱᱫᱚ ᱦᱩᱭᱩᱜᱼᱟ᱾ ᱛᱚ ᱟᱵᱚ ᱛᱟᱞᱟᱨᱮ ᱟᱹᱰᱤ ᱥᱟᱸᱜᱮ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱪᱟᱹᱠᱨᱤᱡᱤᱵᱤ, IAS, IPS ᱦᱚᱸ ᱢᱮᱱᱟᱜ ᱠᱚᱣᱟ᱾ ᱪᱤᱞᱤ ᱦᱚᱸ ᱵᱟᱠᱚ ᱨᱚᱲ ᱞᱟᱜᱼᱟ ᱡᱮ ᱰᱟᱸᱰᱚᱢ ᱫᱚ ᱵᱟᱹᱲᱤᱡ ᱡᱤᱱᱤᱥ ᱠᱟᱱᱟ, ᱵᱟᱨᱚᱱ ᱪᱮ ᱵᱟᱲ ᱫᱚ ᱵᱟᱹᱲᱤᱡ ᱡᱤᱱᱤᱥ ᱠᱟᱱᱟ, ᱰᱟᱹᱱ ᱯᱟᱱᱛᱮ ᱵᱟᱹᱲᱤᱡ ᱡᱤᱱᱤᱥ ᱠᱟᱱᱟ, ᱵᱟᱠᱚ ᱨᱚᱲ ᱞᱟᱜᱼᱟ᱾ ᱛᱮᱥᱟᱨ, ᱚᱱᱠᱟ ᱜᱮ ᱡᱮᱛᱮ ᱟᱹᱛᱩ ᱨᱮ ᱟᱹᱫᱤᱵᱟᱹᱥᱤ ᱵᱷᱳᱴ ᱠᱚ ᱟᱹᱠᱷᱨᱤᱧᱟ ᱦᱟᱺᱰᱤ ᱯᱟᱹᱨᱣᱟᱹ ᱪᱟᱠᱷᱱᱟ ᱛᱮ᱾ ᱥᱟᱞᱠᱷᱟᱱ ᱢᱩᱨᱢᱩᱭ ᱢᱮᱱᱮᱜᱼᱟ, ᱱᱚᱣᱟ ᱵᱚ ᱵᱚᱱᱫᱚᱭᱟ᱾ ᱥᱟᱞᱠᱷᱟᱱ ᱢᱩᱨᱢᱩᱭ ᱢᱮᱱᱮᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ᱾ ᱱᱚᱣᱟ ᱨᱟᱡᱽᱛᱚᱱᱛᱨᱤᱠ ᱫᱚ ᱵᱟᱝᱟ, ᱡᱚᱱᱚᱛᱟᱱᱛᱨᱤᱠ ᱵᱮᱵᱚᱥᱛᱷᱟ ᱵᱚ ᱟᱹᱜᱩᱭᱟ᱾ ᱛᱚ ᱱᱚᱝᱠᱟ ᱜᱮ ᱟᱹᱰᱤ ᱜᱟᱱ ᱠᱟᱛᱷᱟ ᱢᱮᱱᱟᱜᱼᱟ᱾ ᱚᱱᱠᱟ ᱜᱮ 2013 ᱥᱟᱞ ᱨᱮ ᱤᱧᱤᱧ ᱞᱟᱹᱭ ᱠᱮᱜᱼᱟ ᱡᱮ ᱟᱵᱚ ᱫᱤᱥᱚᱢ ᱢᱟᱹᱡᱷᱤ, ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱤᱞᱟᱹ ᱯᱟᱨᱜᱟᱱᱟ, ᱵᱞᱚᱠ ᱯᱟᱨᱜᱟᱱᱟ, ᱯᱚᱧᱪᱟᱭᱮᱛ ᱯᱟᱨᱜᱟᱱᱟ ᱵᱚ ᱵᱮᱱᱟᱣ ᱠᱚᱣᱟ᱾ ᱛᱚ ᱤᱧᱤᱧ ᱞᱟᱹᱭ ᱠᱮᱫ ᱵᱟᱫ ᱱᱤᱛᱭᱟᱱᱚᱱᱫ ᱦᱮᱢᱵᱨᱚᱢ ᱟᱨ ᱟᱹᱰᱤ ᱜᱟᱱ ᱞᱟᱹᱭ ᱠᱚ ᱮᱦᱚᱵ ᱠᱮᱜᱼᱟ, ᱦᱚᱸ, ᱯᱚᱱᱚᱛ ᱯᱟᱨᱜᱟᱱᱟ, ᱡᱤᱞᱟᱹ ᱯᱟᱨᱜᱟᱱᱟ᱾ ᱛᱚ ᱪᱮᱫᱟᱜ ᱤᱧ ᱞᱟᱹᱭ ᱠᱮᱜᱼᱟ? ᱟᱛᱳ ᱨᱮ ᱢᱟᱹᱡᱷᱤ ᱢᱮᱱᱟᱭᱟ, ᱩᱱᱤᱭᱟᱜ ᱫᱚ ᱟᱨ ᱨᱤᱯᱳᱨᱴᱤᱝ ᱥᱤᱥᱴᱮᱢ ᱜᱮ ᱵᱟᱹᱱᱩᱜᱼᱟ᱾ ᱢᱟᱹᱡᱷᱤ ᱠᱚ ᱫᱟᱞ ᱛᱚᱞᱮᱭᱟ, ᱵᱟᱠᱷᱟᱱ ᱢᱟᱹᱡᱷᱤ ᱪᱮᱫ ᱪᱚ ᱪᱮᱠᱟ ᱥᱟᱱᱟᱭᱟ, ᱠᱷᱟᱱ ᱪᱮᱛᱟᱱ ᱨᱮ ᱚᱠᱚᱭ ᱞᱟᱹᱭᱟᱭᱟ? ᱯᱟᱨᱜᱟᱱᱟ᱾ ᱛᱚ ᱯᱟᱨᱜᱟᱱᱟ ᱠᱚᱣᱟᱜ ᱴᱷᱤᱠᱟᱹᱱᱟ ᱵᱟᱹᱱᱩᱜᱼᱟ᱾ ᱟᱨ ᱵᱟᱠᱷᱟᱱ ᱯᱟᱨᱜᱟᱱᱟ, ᱩᱱᱤ ᱟᱨᱚ ᱪᱮᱛᱟᱱ ᱨᱮ ᱚᱠᱚᱭ ᱞᱟᱹᱭᱟᱭ? ᱛᱚ ᱵᱟᱝᱜᱟᱞ ᱨᱮ ᱩᱱᱟᱹᱜ ᱥᱟᱸᱜᱮ ᱢᱟᱹᱡᱷᱤ ᱯᱟᱨᱜᱟᱱᱟ, ᱚᱠᱚᱭ ᱥᱟᱞᱟᱜ ᱦᱚᱸ ᱥᱟᱹᱜᱟᱹᱭ ᱵᱟᱹᱱᱩᱜᱼᱟ, ᱡᱷᱟᱲᱠᱷᱚᱸᱰ ᱨᱮᱦᱚᱸ, ᱩᱲᱤᱥᱥᱟ ᱦᱚᱸ᱾ ᱛᱚ ᱤᱧ ᱞᱟᱹᱭ ᱠᱮᱜᱼᱟ, ᱟᱛᱳ ᱨᱮ ᱢᱟᱹᱡᱷᱤ ᱢᱮᱱᱟᱭᱟ, ᱩᱱᱤᱭᱟᱜ ᱥᱚᱢᱚᱥᱥᱟ ᱦᱩᱭ ᱞᱮᱱᱠᱷᱟᱱ ᱯᱚᱧᱪᱟᱭᱮᱛ ᱪᱮ ᱚᱧᱪᱚᱞ ᱨᱤᱱᱤᱡ ᱯᱟᱨᱜᱟᱱᱟᱭ ᱞᱟᱹᱭ ᱟᱭᱟ, ᱩᱱᱤ ᱵᱞᱚᱠ ᱨᱤᱱᱤᱡ ᱯᱟᱨᱜᱟᱱᱟᱭ ᱞᱟᱹᱭ ᱟᱭᱟ ᱥᱚᱢᱚᱥᱥᱟ, ᱚᱱᱠᱟᱛᱮ ᱡᱤᱞᱟᱹ, ᱚᱱᱠᱟᱛᱮ ᱵᱞᱚᱠ, ᱯᱚᱱᱚᱛ, ᱚᱱᱠᱟᱛᱮ ᱫᱤᱥᱚᱢ, ᱡᱮᱭᱥᱮ ᱜᱚᱵᱷᱚᱨᱱᱢᱮᱱᱴᱟᱜ ᱮᱰᱢᱤᱱᱤᱥᱴᱨᱮᱴᱤᱵᱷ ᱥᱤᱥᱴᱮᱢ ᱢᱮᱱᱟᱜᱼᱟ᱾ ᱟᱨᱦᱚᱸ ᱟᱹᱰᱤᱜᱟᱱ ᱡᱤᱱᱤᱥ 2003 ᱢᱟᱲᱟᱝ ᱫᱚ ᱟᱥᱮᱠᱟ ᱠᱚ ᱚᱞᱚᱜ ᱯᱟᱲᱦᱟᱜ ᱠᱚ ᱪᱟᱞᱟᱣᱮᱫ ᱛᱟᱦᱮᱸᱫ, ᱚᱞᱪᱤᱠᱤ ᱵᱚ ᱪᱮᱫ ᱠᱚᱣᱟ᱾ ᱟᱫᱚ ᱩᱱᱠᱩᱣᱟᱜ ᱵᱟᱨᱭᱟ ᱜᱮ ᱥᱤᱞᱮᱵᱟᱥ ᱪᱮ ᱠᱳᱨᱥ, ᱞᱳᱣᱟᱨ ᱟᱨ ᱦᱟᱭᱟᱨ᱾ ᱛᱚ ᱞᱳᱣᱟᱨ ᱟᱨ ᱦᱟᱭᱟᱨ ᱫᱚ ᱪᱮᱫ ᱠᱟᱱᱟ? ᱟᱨᱮ, ᱵᱟᱝᱞᱟ ᱛᱮᱵᱚ ᱯᱟᱲᱦᱟᱣ ᱟᱠᱟᱫᱼᱟ, ᱩᱲᱤᱭᱟᱹ ᱛᱮ, ᱦᱤᱱᱫᱤ ᱛᱮ, ᱟᱥᱟᱢᱤᱡ ᱛᱮ᱾ ᱠᱮᱞᱟᱥ ᱢᱟ 1, 2, 3, 4, 9, 10, 11, 12 ᱪᱟᱞᱟᱜ ᱠᱟᱱᱟ᱾ ᱟᱫᱚ ᱟᱵᱚᱣᱟᱜ ᱫᱚ ᱠᱷᱟᱹᱞᱤ ᱞᱳᱣᱟᱨ ᱟᱨ ᱦᱟᱭᱟᱨ᱾ ᱛᱚ ᱨᱚᱜᱷᱩᱱᱟᱛᱷ ᱢᱩᱨᱢᱩ ᱦᱚᱸ ᱱᱚᱣᱟ ᱜᱮ ᱞᱟᱹᱭ ᱠᱟᱫᱟᱭ, ᱟᱨ ᱟᱥᱮᱠᱟ ᱨᱮᱱ ᱜᱟᱹᱠᱷᱩᱲ ᱠᱚ᱾ 8 ᱥᱤᱰᱩᱞ ᱮᱱᱠᱷᱟᱱ 30 ᱰᱤᱥᱮᱢᱵᱚᱨ 2003 ᱥᱟᱞ ᱨᱮ All India Santali Education Council ᱵᱚ ᱨᱮᱡᱤᱥᱴᱟᱨᱰ ᱠᱮᱜᱼᱟ᱾ ᱤᱱᱟᱹ ᱛᱟᱭᱚᱢ ᱵᱚ ᱮᱦᱚᱵ ᱠᱮᱜᱼᱟ ᱯᱨᱟᱭᱢᱟᱨᱤ, ᱢᱤᱰᱤᱞ, ᱢᱮᱴᱨᱤᱠ, ᱤᱱᱴᱟᱨᱢᱤᱰᱤᱭᱮᱴ, ᱢᱟᱱᱮ 1, 2, 3, 4, 5, 7᱾ ᱛᱚ ᱱᱚᱜᱼᱚ ᱱᱚᱣᱟ ᱠᱚ ᱠᱟᱱᱟ ᱵᱤᱥᱤᱥᱴᱚ ᱠᱟᱛᱷᱟ᱾ ᱟᱢᱟᱜ ᱠᱟᱛᱷᱟ ᱛᱷᱚᱲᱟᱧ ᱴᱷᱟᱠᱮᱡ ᱧᱚᱜ ᱢᱮᱭᱟ᱾ ᱱᱚᱣᱟ ᱠᱚᱫᱚ ᱢᱟᱨᱮ ᱠᱟᱛᱷᱟ ᱦᱩᱭᱮᱱᱟ᱾ ᱱᱟᱣᱟ ᱠᱟᱛᱷᱟ ᱟᱯᱮ ᱛᱷᱚᱲᱟ ᱵᱤᱪᱟᱹᱨ ᱫᱚᱨᱠᱟᱨ᱾ ᱚᱱᱟ ᱫᱚ ᱱᱚᱣᱟ ᱠᱟᱱᱟ, ᱥᱟᱞᱠᱷᱟᱱ ᱢᱩᱨᱢᱩ ᱪᱮᱫᱟᱜ ᱮ ᱵᱷᱮᱜᱟᱨ ᱜᱮᱭᱟ, ᱚᱱᱟ ᱛᱷᱚᱲᱟᱧ ᱵᱩᱡᱷᱟᱹᱣ ᱯᱮ ᱠᱟᱱᱟ᱾ ᱪᱮᱫ ᱠᱚᱭ ᱡᱤᱛᱠᱟᱹᱨ ᱠᱮᱜᱼᱟ ᱚᱱᱟ ᱫᱚ ᱴᱷᱤᱠ ᱜᱮᱭᱟ, ᱞᱮᱠᱤᱱ ᱵᱟᱭ ᱡᱤᱛᱠᱟᱹᱨ ᱟᱠᱟᱫ ᱨᱮᱦᱚᱸ ᱱᱩᱭ ᱪᱮᱫᱟᱜ ᱵᱟᱹᱠᱤ ᱡᱮᱛᱮ ᱟᱹᱫᱤᱵᱟᱹᱥᱤ ᱱᱮᱛᱟ ᱠᱷᱚᱡ ᱮ ᱵᱷᱮᱜᱟᱨ ᱜᱮᱭᱟ, ᱚᱱᱟ ᱨᱮᱭᱟᱜ ᱤᱧ ᱢᱤᱫ ᱵᱟᱨ ᱠᱟᱛᱷᱟ ᱟᱯᱮᱧ ᱵᱩᱡᱷᱟᱹᱣ ᱯᱮ ᱠᱟᱱᱟ, ᱟᱯᱮ ᱵᱩᱡᱷᱟᱹᱣ ᱯᱮ᱾ ᱞᱤᱰᱟᱨ ᱠᱚᱦᱚᱸ ᱩᱱᱟᱹᱜ ᱵᱟᱯᱮ ᱵᱩᱡᱷᱟᱹᱣ ᱫᱟᱲᱮᱭᱟᱜᱼᱟ᱾ ᱚᱱᱟ ᱫᱚ ᱱᱚᱣᱟ ᱠᱟᱱᱟ ᱡᱮ ᱟᱵᱚ ᱛᱟᱞᱟᱨᱮ ᱟᱹᱰᱤ ᱜᱟᱱ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱟᱨ ᱚᱱᱟ ᱨᱮᱱ ᱟᱹᱭᱩᱨᱤᱭᱟᱹ, ᱚᱱᱟᱨᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱢᱮᱱᱟᱭᱟ, ᱪᱮᱫ ᱠᱚ ᱞᱟᱹᱭ ᱠᱮᱜᱼᱟ? ᱟᱵᱚ ᱫᱚ ᱱᱚᱱ ᱯᱚᱞᱤᱴᱤᱠᱟᱞ᱾ ᱱᱤᱛ ᱦᱚᱸᱠᱚ ᱞᱟᱹᱭᱮᱜᱼᱟ᱾ ᱥᱟᱞᱠᱷᱟᱱ ᱢᱩᱨᱢᱩᱭ ᱢᱮᱱ ᱠᱮᱜᱼᱟ, ᱦᱚᱲ ᱡᱩᱢᱤᱫ ᱯᱞᱟᱥ ᱵᱷᱳᱴ ᱡᱩᱢᱤᱫ ᱢᱟᱨᱟᱝ ᱡᱤᱛᱠᱟᱹᱨ᱾ ᱛᱚ ᱡᱟᱦᱟᱸᱭ ᱦᱚᱲ ᱱᱤᱛ ᱦᱚᱸ ᱱᱚᱱ ᱯᱚᱞᱤᱴᱤᱠᱟᱞ ᱮ ᱢᱮᱱᱟ, ᱚᱞ ᱯᱟᱲᱦᱟᱣ ᱠᱟᱛᱮ, ᱱᱤᱛᱭᱟᱱᱚᱱᱫ ᱦᱮᱢᱵᱨᱚᱢ ᱢᱟᱭ ᱜᱚᱡ ᱮᱱᱟ, ᱟᱢᱮᱨᱤᱠᱟ ᱨᱮ ᱯᱟᱲᱦᱟᱣ ᱞᱮᱫ, ᱟᱫᱚ ᱪᱮᱫ ᱮ ᱯᱟᱲᱦᱟᱣ ᱠᱮᱜᱼᱟ? ᱛᱚ ᱥᱟᱞᱠᱷᱟᱱ ᱢᱩᱨᱢᱩ ᱱᱚᱱ ᱯᱚᱞᱤᱴᱤᱠᱮᱞ ᱮ ᱢᱮᱱᱮᱜᱼᱟ, ᱵᱟᱝᱜᱮ, ᱵᱷᱟᱨᱚᱛ ᱨᱮᱭᱟᱜ ᱜᱚᱱᱚᱛᱟᱱᱛᱨᱤᱠ ᱵᱮᱵᱚᱥᱛᱷᱟ ᱨᱮᱫᱚ ᱨᱟᱡᱽᱱᱤᱛᱤᱠ ᱯᱨᱚᱠᱨᱤᱭᱟ ᱛᱮᱜᱮ ᱡᱩᱲᱩᱢ ᱧᱟᱢᱟ᱾ ᱱᱚᱜᱼᱚ ᱱᱚᱣᱟ ᱠᱟᱱᱟ ᱡᱮᱛᱮ ᱠᱷᱚᱡ ᱤᱢᱯᱚᱨᱴᱮᱱᱴ ᱠᱟᱛᱷᱟ, 1 ᱱᱚᱢᱵᱚᱨ᱾ 2 ᱱᱚᱢᱵᱚᱨ ᱠᱟᱛᱷᱟ, ᱥᱟᱞᱠᱷᱟᱱ ᱢᱩᱨᱢᱩ ᱜᱮ ᱫᱷᱟᱹᱨᱛᱤ ᱨᱮ ᱯᱨᱚᱛᱷᱚᱢ ᱟᱹᱫᱤᱵᱟᱹᱥᱤ ᱯᱟᱞᱮ ᱡᱟᱦᱟᱸᱭ ᱢᱮᱱᱮᱜᱼᱟ ᱥᱚᱢᱟᱡᱽ ᱥᱩᱫᱷᱟᱹᱨ ᱛᱮ ᱦᱩᱭᱩᱜᱼᱟ᱾ ᱚᱱᱟ ᱨᱩᱢᱩᱜ ᱠᱚ, ᱵᱩᱞᱩᱜ ᱠᱚ, ᱰᱟᱸᱰᱚᱢ ᱠᱚ, ᱵᱟᱨᱚᱱ ᱠᱚ, ᱰᱟᱹᱱ ᱯᱟᱱᱛᱮ ᱠᱚᱫᱚ ᱵᱚᱱᱫᱚ ᱦᱩᱭᱩᱜᱼᱟ᱾ ᱛᱚ ᱟᱵᱚ ᱛᱟᱞᱟᱨᱮ ᱟᱹᱰᱤ ᱥᱟᱸᱜᱮ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ, ᱪᱟᱹᱠᱨᱤᱡᱤᱵᱤ, IAS, IPS ᱦᱚᱸ ᱢᱮᱱᱟᱜ ᱠᱚᱣᱟ᱾ ᱪᱤᱞᱤ ᱦᱚᱸ ᱵᱟᱠᱚ ᱨᱚᱲ ᱞᱟᱜᱼᱟ ᱡᱮ ᱰᱟᱸᱰᱚᱢ ᱫᱚ ᱵᱟᱹᱲᱤᱡ ᱡᱤᱱᱤᱥ ᱠᱟᱱᱟ, ᱵᱟᱨᱚᱱ ᱪᱮ ᱵᱟᱲ ᱫᱚ ᱵᱟᱹᱲᱤᱡ ᱡᱤᱱᱤᱥ ᱠᱟᱱᱟ, ᱰᱟᱹᱱ ᱯᱟᱱᱛᱮ ᱵᱟᱹᱲᱤᱡ ᱡᱤᱱᱤᱥ ᱠᱟᱱᱟ, ᱵᱟᱠᱚ ᱨᱚᱲ ᱞᱟᱜᱼᱟ᱾ ᱛᱮᱥᱟᱨ, ᱚᱱᱠᱟ ᱜᱮ ᱡᱮᱛᱮ ᱟᱹᱛᱩ ᱨᱮ ᱟᱹᱫᱤᱵᱟᱹᱥᱤ ᱵᱷᱳᱴ ᱠᱚ ᱟᱹᱠᱷᱨᱤᱧᱟ ᱦᱟᱺᱰᱤ ᱯᱟᱹᱨᱣᱟᱹ ᱪᱟᱠᱷᱱᱟ ᱛᱮ᱾ ᱥᱟᱞᱠᱷᱟᱱ ᱢᱩᱨᱢᱩᱭ ᱢᱮᱱᱮᱜᱼᱟ, ᱱᱚᱣᱟ ᱵᱚ ᱵᱚᱱᱫᱚᱭᱟ᱾ ᱥᱟᱞᱠᱷᱟᱱ ᱢᱩᱨᱢᱩᱭ ᱢᱮᱱᱮᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ᱾ ᱱᱚᱣᱟ ᱨᱟᱡᱽᱛᱚᱱᱛᱨᱤᱠ ᱫᱚ ᱵᱟᱝᱟ, ᱡᱚᱱᱚᱛᱟᱱᱛᱨᱤᱠ ᱵᱮᱵᱚᱥᱛᱷᱟ ᱵᱚ ᱟᱹᱜᱩᱭᱟ᱾ ᱛᱚ ᱱᱚᱝᱠᱟ ᱜᱮ ᱟᱹᱰᱤ ᱜᱟᱱ ᱠᱟᱛᱷᱟ ᱢᱮᱱᱟᱜᱼᱟ᱾ ᱚᱱᱠᱟ ᱜᱮ 2013 ᱥᱟᱞ ᱨᱮ ᱤᱧᱤᱧ ᱞᱟᱹᱭ ᱠᱮᱜᱼᱟ ᱡᱮ ᱟᱵᱚ ᱫᱤᱥᱚᱢ ᱢᱟᱹᱡᱷᱤ, ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱤᱞᱟᱹ ᱯᱟᱨᱜᱟᱱᱟ, ᱵᱞᱚᱠ ᱯᱟᱨᱜᱟᱱᱟ, ᱯᱚᱧᱪᱟᱭᱮᱛ ᱯᱟᱨᱜᱟᱱᱟ ᱵᱚ ᱵᱮᱱᱟᱣ ᱠᱚᱣᱟ᱾ ᱛᱚ ᱤᱧᱤᱧ ᱞᱟᱹᱭ ᱠᱮᱫ ᱵᱟᱫ ᱱᱤᱛᱭᱟᱱᱚᱱᱫ ᱦᱮᱢᱵᱨᱚᱢ ᱟᱨ ᱟᱹᱰᱤ ᱜᱟᱱ ᱞᱟᱹᱭ ᱠᱚ ᱮᱦᱚᱵ ᱠᱮᱜᱼᱟ, ᱦᱚᱸ, ᱯᱚᱱᱚᱛ ᱯᱟᱨᱜᱟᱱᱟ, ᱡᱤᱞᱟᱹ ᱯᱟᱨᱜᱟᱱᱟ᱾ ᱛᱚ ᱪᱮᱫᱟᱜ ᱤᱧ ᱞᱟᱹᱭ ᱠᱮᱜᱼᱟ? ᱟᱛᱳ ᱨᱮ ᱢᱟᱹᱡᱷᱤ ᱢᱮᱱᱟᱭᱟ, ᱩᱱᱤᱭᱟᱜ ᱫᱚ ᱟᱨ ᱨᱤᱯᱳᱨᱴᱤᱝ ᱥᱤᱥᱴᱮᱢ ᱜᱮ ᱵᱟᱹᱱᱩᱜᱼᱟ᱾ ᱢᱟᱹᱡᱷᱤ ᱠᱚ ᱫᱟᱞ ᱛᱚᱞᱮᱭᱟ, ᱵᱟᱠᱷᱟᱱ ᱢᱟᱹᱡᱷᱤ ᱪᱮᱫ ᱪᱚ ᱪᱮᱠᱟ ᱥᱟᱱᱟᱭᱟ, ᱠᱷᱟᱱ ᱪᱮᱛᱟᱱ ᱨᱮ ᱚᱠᱚᱭᱮ ᱞᱟᱹᱭᱟᱭᱟ? ᱯᱟᱨᱜᱟᱱᱟ᱾ ᱛᱚ ᱯᱟᱨᱜᱟᱱᱟ ᱠᱚᱣᱟᱜ ᱴᱷᱤᱠᱟᱹᱱᱟ ᱵᱟᱹᱱᱩᱜᱼᱟ᱾ ᱟᱨ ᱵᱟᱠᱷᱟᱱ ᱯᱟᱨᱜᱟᱱᱟ, ᱩᱱᱤ ᱟᱨᱚ ᱪᱮᱛᱟᱱ ᱨᱮ ᱚᱠᱚᱭ ᱞᱟᱹᱭᱟᱭ? ᱛᱚ ᱵᱟᱝᱜᱟᱞ ᱨᱮ ᱩᱱᱟᱹᱜ ᱥᱟᱸᱜᱮ ᱢᱟᱹᱡᱷᱤ ᱯᱟᱨᱜᱟᱱᱟ, ᱚᱠᱚᱭ ᱥᱟᱞᱟᱜ ᱦᱚᱸ ᱥᱟᱹᱜᱟᱹᱭ ᱵᱟᱹᱱᱩᱜ᱾ ᱡᱷᱟᱲᱠᱷᱚᱸᱰ ᱨᱮᱦᱚᱸ, ᱩᱲᱤᱥᱥᱟ ᱦᱚᱸ᱾ ᱛᱚ ᱤᱧ ᱞᱟᱹᱭ ᱠᱮᱜᱼᱟ, ᱟᱛᱳ ᱨᱮ ᱢᱟᱹᱡᱷᱤ ᱢᱮᱱᱟᱭᱟ, ᱩᱱᱤᱭᱟᱜ ᱥᱚᱢᱚᱥᱥᱟ ᱦᱩᱭ ᱞᱮᱱᱠᱷᱟᱱ ᱯᱚᱧᱪᱟᱭᱮᱛ ᱪᱮ ᱚᱧᱪᱚᱞ ᱨᱤᱱᱤᱡ ᱯᱟᱨᱜᱟᱱᱟᱭ ᱞᱟᱹᱭ ᱟᱭᱟ, ᱩᱱᱤ ᱵᱞᱚᱠ ᱨᱤᱱᱤᱡ ᱯᱟᱨᱜᱟᱱᱟᱭ ᱞᱟᱹᱭ ᱟᱭᱟ ᱥᱚᱢᱚᱥᱥᱟ, ᱚᱱᱠᱟᱛᱮ ᱡᱤᱞᱟᱹ, ᱚᱱᱠᱟᱛᱮ ᱯᱚᱱᱚᱛ, ᱚᱱᱠᱟᱛᱮ ᱫᱤᱥᱚᱢ᱾ ᱡᱮᱭᱥᱮ ᱜᱚᱵᱷᱚᱨᱱᱢᱮᱱᱴ ᱟᱜ ᱮᱰᱢᱤᱱᱤᱥᱴᱨᱮᱴᱤᱵᱷ ᱥᱤᱥᱴᱮᱢ ᱢᱮᱱᱟᱜᱼᱟ᱾ ᱟᱨᱦᱚᱸ ᱟᱹᱰᱤᱜᱟᱱ ᱡᱤᱱᱤᱥ᱾ 2003 ᱢᱟᱲᱟᱝ ᱫᱚ ᱟᱥᱮᱠᱟ ᱠᱚ ᱚᱞᱚᱜ ᱯᱟᱲᱦᱟᱜ ᱠᱚ ᱪᱟᱞᱟᱣᱮᱫ ᱛᱟᱦᱮᱸᱫ, ᱚᱞ ᱪᱤᱠᱤ ᱵᱚ ᱪᱮᱫ ᱠᱚᱣᱟ᱾ ᱟᱫᱚ ᱩᱱᱠᱩᱣᱟᱜ ᱵᱟᱨᱭᱟ ᱜᱮ ᱥᱤᱞᱮᱵᱟᱥ ᱪᱮ ᱠᱳᱨᱥ, ᱞᱳᱣᱟᱨ ᱟᱨ ᱦᱟᱭᱟᱨ᱾ ᱛᱚ ᱞᱳᱣᱟᱨ ᱟᱨ ᱦᱟᱭᱟᱨ ᱫᱚ ᱪᱮᱫ ᱠᱟᱱᱟ? ᱟᱨᱮ, ᱵᱟᱝᱞᱟ ᱛᱮᱵᱚ ᱯᱟᱲᱦᱟᱣ ᱟᱠᱟᱫᱼᱟ, ᱩᱲᱤᱭᱟᱹ ᱛᱮ, ᱦᱤᱱᱫᱤ ᱛᱮ, ᱟᱥᱟᱢᱤᱡ ᱛᱮ᱾ ᱠᱮᱞᱟᱥ ᱢᱟ 1, 2, 3, 4, 9, 10, 11, 12 ᱪᱟᱞᱟᱜ ᱠᱟᱱᱟ᱾ ᱟᱫᱚ ᱟᱵᱚᱣᱟᱜ ᱫᱚ ᱠᱷᱟᱹᱞᱤ ᱞᱳᱣᱟᱨ ᱟᱨ ᱦᱟᱭᱟᱨ᱾ ᱛᱚ ᱨᱚᱜᱷᱩᱱᱟᱛᱷ ᱢᱩᱨᱢᱩ ᱦᱚᱸ ᱱᱚᱣᱟ ᱜᱮ ᱞᱟᱹᱭ ᱠᱟᱫᱟᱭ, ᱟᱨ ᱟᱥᱮᱠᱟ ᱨᱮᱱ ᱜᱟᱹᱠᱷᱩᱲ ᱠᱚ᱾ 8 ᱥᱤᱰᱩᱞ ᱮᱱᱠᱷᱟᱱ 30 ᱰᱤᱥᱮᱢᱵᱚᱨ 2003 ᱥᱟᱞ ᱨᱮ All India Santali Education Council ᱵᱚ ᱨᱮᱡᱤᱥᱴᱟᱨᱰ ᱠᱮᱜᱼᱟ᱾ ᱤᱱᱟᱹ ᱛᱟᱭᱚᱢ ᱵᱚ ᱮᱦᱚᱵ ᱠᱮᱜᱼᱟ ᱯᱨᱟᱭᱢᱟᱨᱤ, ᱢᱤᱰᱤᱞ, ᱢᱮᱴᱨᱤᱠ, ᱤᱱᱴᱟᱨᱢᱤᱰᱤᱭᱮᱴ, ᱢᱟᱱᱮ 1, 2, 3, 4, 5, 7᱾ ᱛᱚ ᱱᱚᱜᱼᱚ ᱱᱚᱣᱟ ᱠᱚ ᱠᱟᱱᱟ ᱵᱤᱥᱤᱥᱴᱚ ᱠᱟᱛᱷᱟ ᱫᱚ᱾ ᱡᱮ ᱥᱟᱞᱠᱷᱟᱱ ᱢᱩᱨᱢᱩ, ᱟᱨᱦᱚᱸ ᱟᱹᱰᱤ ᱜᱟᱱ ᱠᱟᱛᱷᱟᱧ ᱞᱟᱹᱭ ᱫᱟᱲᱮᱭᱟᱜᱼᱟ᱾ ᱟᱫᱚ ᱟᱯᱮ ᱠᱚᱧ ᱧᱮᱞ ᱯᱮᱭᱟ, ᱩᱱᱟᱹᱜ ᱜᱟᱹᱦᱤᱨ ᱛᱮ ᱱᱚᱣᱟ ᱨᱮᱭᱟᱜ ᱚᱫᱷᱭᱟᱭᱚᱱ ᱵᱟᱹᱱᱩᱜ ᱟᱯᱮᱭᱟ᱾ ᱟᱵᱚᱣᱟᱜ ᱱᱚᱣᱟ ᱥᱚᱝᱜᱚᱴᱷᱚᱱ ᱨᱮᱦᱚᱸ ᱥᱟᱸᱜᱮ ᱦᱚᱲ ᱢᱮᱱᱟᱜ ᱯᱮᱭᱟ, ᱯᱮ ᱜᱚᱲᱚᱜ ᱠᱟᱱᱟ, ᱚᱱᱟ ᱞᱟᱹᱜᱤᱫ ᱫᱚ ᱥᱟᱨᱦᱟᱣ᱾ ᱞᱮᱠᱤᱱ ᱡᱟᱦᱟᱸ ᱠᱚ ᱢᱮᱛᱟᱜᱼᱟ ᱯᱷᱟᱭᱱᱟᱨ ᱯᱚᱭᱮᱱᱴᱥ, ᱚᱱᱟ ᱠᱚ ᱵᱟᱹᱱᱩᱜᱼᱟ, ᱵᱩᱡᱷᱟᱹᱣ ᱛᱟᱯᱮ᱾ ᱴᱷᱤᱠ ᱜᱮᱭᱟ, ᱢᱟ ᱠᱷᱟᱴᱚ ᱛᱮ ᱱᱤᱭᱟᱹ ᱜᱤᱧ ᱞᱟᱹᱭᱟᱫ ᱯᱮᱭᱟ ᱡᱮ ᱥᱟᱞᱠᱷᱟᱱ ᱢᱩᱨᱢᱩ ᱪᱮᱫᱟᱜ ᱵᱟᱹᱠᱤ ᱠᱷᱚᱡ ᱮ ᱵᱤᱥᱤᱥᱴᱚ ᱜᱮᱭᱟ, ᱚᱱᱟ ᱠᱟᱛᱷᱟ ᱟᱯᱮ ᱟᱨᱦᱚᱸ ᱜᱟᱹᱦᱤᱨ ᱛᱮ ᱵᱩᱡᱷᱟᱹᱣ ᱫᱚᱨᱠᱟᱨ ᱡᱮ ᱱᱚᱣᱟ ᱟᱹᱫᱤᱵᱟᱹᱥᱤ ᱥᱚᱢᱟᱡᱽ ᱜᱚᱡ ᱥᱚᱢᱟᱡᱽ, ᱡᱮᱛᱮ ᱟᱹᱛᱩ ᱜᱚᱡ ᱜᱮᱭᱟ, ᱚᱱᱟ ᱡᱤᱣᱤᱫ ᱨᱩᱣᱟᱹᱲ ᱨᱮᱭᱟᱜ ᱱᱩᱭ ᱴᱷᱮᱱ ᱥᱟᱦᱚᱥ ᱢᱮᱱᱟᱜᱼᱟ, ᱟᱯᱮ ᱴᱷᱮᱱ ᱫᱚ ᱥᱟᱦᱚᱥ ᱩᱱᱟᱹᱜ ᱵᱟᱹᱱᱩᱜᱼᱟ᱾ ᱮᱠᱞᱟ ᱦᱚᱸ ᱤᱧ ᱵᱟᱰᱟᱭ ᱱᱚᱣᱟᱧ ᱡᱤᱣᱤᱫ ᱨᱩᱣᱟᱹᱲ ᱫᱟᱲᱮᱭᱟᱜᱼᱟ, ᱚᱱᱟ ᱢᱮᱱᱛᱮ ᱥᱤᱧ ᱧᱤᱫᱟᱹᱧ ᱠᱟᱹᱢᱤ ᱠᱟᱱᱟ, ᱚᱱᱟ ᱢᱮᱱᱛᱮ ᱵᱟᱹᱧ ᱛᱷᱟᱠᱟᱜ ᱠᱟᱱᱟ᱾ ᱤᱧ ᱜᱮ ᱦᱩᱱᱟᱹᱝ ᱵᱟᱹᱧ ᱵᱟᱰᱟᱭ ᱠᱷᱟᱱ ᱪᱮᱫ ᱞᱮᱠᱟᱛᱮ ᱱᱚᱣᱟ ᱟᱨᱦᱚᱸ ᱡᱤᱣᱤᱫ ᱨᱩᱣᱟᱹᱲᱚᱜᱼᱟ? ᱛᱚ ᱟᱯᱮ ᱛᱟᱞᱟᱨᱮ ᱟᱹᱰᱤ ᱜᱟᱱ